এখান থেকে যে হেডমাস্টার মশাই সুভাষ মান্ডি এখান থেকে ট্রান্সফার হলো, আপনাদের কেমন ছিল বা কেমন কাজ করার মধ্যে অভিজ্ঞতা যদি একটু বলেন। খুব ভালো অভিজ্ঞতা ছিল, খুব ভালো ইয়ে ছিল, মাস্টার মশাই হিসাবে খুবই ভালো। আমাদের স্কুলটাকে খুব ইয়ে সেবা দিয়ে রেখেছিল, পরিষেবা ভালো ছিল, ভালো ইয়ে ছিল, খুবই ভালো। আমরা মাস্টার মশাই বলে ইয়ে করতাম না, আমরা ভাইয়ের মতো ভালোবাসতাম। মাস্টার মশাই চলে গেছে, আমাদের খুবই কষ্ট হচ্ছে, আমরা থাকতে পারছি না, আমাদের বুক ফেটে যাচ্ছে। এই মাস্টার মশাই খুবই ভালো ছিল আমাদের। আচ্ছা, আপনারা কজন কর্মী ছিলেন? আমরা ছজন। ছজন। দাদা, চোখের জলে বিদায় নিল সুভাষ। হ্যাঁ, আমরা থাকতে পারছি না, আমাদের ভাইয়ের মতো ছিল। আচ্ছা। আমরা ভাইয়ের মতো ভালোবাসতাম, আমাদেরকেও দিদি দিদি করে সম্মান করতো, খুবই সম্মান দিয়েছে। বাচ্চাদেরও খুব ভালোবেসেছে, সব বাচ্চারাও কেঁদেছে ওর জন্য। অনেক কাজও করতো, সবই করেছে। স্কুলের জন্য। আচ্ছা, যাই হোক, এখান থেকে তো ওনাকে ᱱᱩᱭ ᱜᱮ ᱥᱩᱵᱷᱟᱥ ᱢᱟᱱᱰᱤ, ᱯᱩᱨᱩᱵ ᱵᱚᱨᱫᱷᱚᱢᱟᱱ ᱡᱮᱞᱟ ᱨᱟᱭᱱᱟ ᱛᱷᱟᱱᱟ ᱥᱟᱠᱱᱟᱲᱟ ᱟᱛᱳ ᱨᱮ ᱚᱲᱟᱜ ᱛᱟᱭ᱾ ᱯᱨᱟᱭᱢᱟᱨᱤ ᱵᱤᱨᱫᱟᱹᱜᱟᱲ ᱨᱮᱱ ᱢᱟᱨᱟᱝ ᱢᱟᱪᱮᱛ ᱠᱟᱱᱟᱭ᱾ ᱱᱚᱣᱟ ᱵᱤᱨᱫᱟᱹᱜᱟᱲ ᱠᱷᱚᱱ ᱴᱨᱟᱱᱥᱯᱷᱟᱨ ᱦᱟᱛᱟᱣ ᱠᱟᱛᱮ ᱟᱛᱳ ᱥᱩᱨ ᱨᱮᱭᱟᱜ ᱵᱤᱨᱫᱟᱹᱜᱟᱲ ᱨᱮ ᱵᱚᱫᱞᱤ ᱠᱟᱛᱮᱭ ᱪᱟᱞᱟᱜ ᱠᱟᱱᱟ᱾ ᱦᱩᱰᱤᱧ ᱦᱩᱰᱤᱧ ᱯᱟᱹᱴᱷᱩᱣᱟᱹ ᱢᱟᱹᱭ ᱵᱟᱹᱵᱩ ᱛᱮᱠᱚ ᱢᱮᱫ ᱫᱟᱜ ᱡᱚᱨᱚ ᱛᱩᱞᱩᱡ ᱵᱤᱫᱟᱹᱭ ᱠᱚ ᱮᱢᱟᱭ ᱠᱟᱱᱟ᱾ ᱮᱠᱷᱮᱱ ᱯᱟᱹᱴᱷᱩᱣᱟᱹ ᱜᱤᱫᱟᱹᱨ ᱥᱩᱢᱩᱝ ᱫᱚ ᱵᱟᱝ, ᱚᱱᱟ ᱵᱤᱨᱫᱟᱹᱜᱟᱲ ᱨᱮᱱ ᱥᱮᱞᱯᱷ ᱦᱮᱞᱯ ᱜᱨᱩᱯ ᱨᱮᱱ ᱟᱭᱳ ᱦᱚᱲ ᱦᱚᱸ ᱦᱤᱰᱤᱨ ᱢᱮᱫ ᱫᱟᱜ ᱡᱚᱨᱚ ᱛᱟᱞᱟᱛᱮ ᱵᱤᱫᱟᱹᱭ ᱠᱚ ᱮᱢᱟᱭ ᱠᱟᱱᱟ᱾ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱡᱟᱢᱟᱞᱯᱩᱨ ᱮᱞᱟᱠᱟ ᱨᱮᱭᱟᱜ ᱠᱮᱣᱴᱟᱲᱟ ᱯᱨᱟᱭᱢᱟᱨᱤ ᱵᱤᱨᱫᱟᱹᱜᱟᱲ ᱧᱮᱞ ᱛᱮᱫᱚ ᱢᱟᱨᱟᱝ ᱦᱟᱭ ᱥᱠᱩᱞ ᱞᱮᱠᱟᱜᱮ᱾ ᱵᱟᱝ ᱨᱮᱦᱚᱸ 250 ᱡᱚᱱᱟ ᱜᱟᱱ ᱯᱟᱹᱴᱷᱩᱣᱟᱹ ᱠᱚ ᱯᱟᱲᱦᱟᱜ ᱠᱟᱱᱟ᱾ ᱢᱟᱪᱮᱫ ᱠᱚᱦᱚᱸ ᱟᱨᱮ ᱡᱚᱱᱟ ᱢᱮᱱᱟᱜ ᱠᱚᱣᱟ᱾ ᱟᱨᱮ ᱡᱚᱱᱟ ᱢᱟᱪᱮᱫ ᱢᱩᱫᱽᱨᱮ ᱥᱩᱵᱷᱟᱥ ᱢᱟᱱᱰᱤ ᱫᱚ 12 ᱥᱮᱨᱢᱟ ᱚᱱᱟ ᱵᱤᱨᱫᱟᱹᱜᱟᱲ ᱨᱮ ᱢᱟᱨᱟᱝ ᱢᱟᱪᱮᱫ ᱞᱮᱠᱟᱛᱮ ᱠᱟᱹᱢᱤ ᱵᱷᱟᱨᱮ ᱜᱚᱜ ᱟᱹᱜᱩ ᱟᱠᱟᱫᱟ᱾ ᱛᱮᱦᱮᱧ ᱵᱤᱫᱟᱹᱭ ᱵᱮᱲᱟ ᱨᱮ ᱟᱭᱟᱜ ᱢᱮᱫ ᱠᱤᱱ ᱠᱚᱬ ᱨᱮᱦᱚᱸ ᱢᱮᱫ ᱫᱟᱜ ᱨᱮᱭᱟᱜ ᱡᱷᱟᱞᱟᱠ ᱧᱮᱞ ᱟᱠᱟᱱᱟ᱾ ᱪᱚᱞᱚ ᱮᱱᱠᱷᱟᱱ ᱵᱤᱫᱟᱹᱭ ᱵᱮᱲᱟ ᱨᱮ ᱥᱩᱵᱷᱟᱥ ᱵᱟᱹᱵᱩ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱡᱟᱢᱟᱞᱯᱩᱨ ᱠᱷᱚᱱ ᱞᱚᱠᱠᱷᱤ ᱱᱟᱨᱟᱭᱚᱱ ᱦᱟᱸᱥᱫᱟᱣᱟᱜ ᱨᱤᱯᱳᱨᱴ᱾ ᱢᱟᱱᱰᱤ ᱠᱟᱹᱱᱟᱹᱧ᱾ ᱱᱚᱣᱟ 12 ᱵᱚᱪᱷᱚᱨ ᱡᱟᱵᱚᱛ ᱱᱚᱰᱮ ᱜᱮ ᱠᱚᱨᱢᱚᱥᱛᱷᱟᱱ ᱛᱟᱦᱮᱸ ᱞᱮᱱ ᱛᱤᱧᱟ᱾ ᱛᱚ ᱠᱤᱪᱷᱩ ᱚᱥᱩᱵᱤᱫᱷᱟ ᱞᱟᱹᱜᱤᱫ ᱪᱟᱞᱟᱜ ᱠᱟᱹᱱᱟᱹᱧ ᱚᱲᱟᱜ, ᱢᱟᱱᱮ ᱠᱟᱪᱷᱮ ᱨᱮᱜᱮ ᱥᱠᱩᱞ ᱨᱮ ᱵᱚᱫᱞᱤᱜ ᱠᱟᱹᱱᱟᱹᱧ᱾ ᱛᱚ ᱱᱚᱣᱟ ᱠᱤᱪᱷᱩ ᱢᱟᱱᱮ ᱜᱤᱫᱽᱨᱟᱹ ᱠᱚᱣᱟᱜ ᱯᱞᱟᱥ ᱦᱚᱪᱪᱷᱮ ᱟᱵᱚ ᱜᱟᱛᱮ ᱠᱚᱲᱟ, ᱛᱟᱨᱯᱚᱨ ᱥᱤᱠᱠᱷᱚᱠ ᱥᱤᱠᱠᱷᱚᱠ ᱦᱮᱱᱟᱜ ᱠᱚᱣᱟ ᱮᱵᱚᱝ ᱨᱟᱸᱫᱷᱩᱱᱤ ᱠᱚ ᱦᱮᱱᱟᱜ ᱠᱚᱣᱟ, ᱜᱟᱨᱡᱮᱱ, ᱩᱱᱠᱩ ᱩᱯᱮᱠᱠᱷᱟ ᱠᱟᱛᱮ ᱜᱮ ᱫᱚᱢᱮ ᱢᱟᱱᱮ ᱠᱚᱥᱴᱚ ᱵᱩᱡᱷᱟᱹᱣ ᱫᱤᱧ, ᱛᱚᱵᱩ ᱪᱟᱞᱟᱣ ᱦᱩᱭᱩᱜ ᱛᱤᱧᱟ᱾ ᱟᱨ ᱛᱤᱱᱟᱹᱜ ᱜᱟᱱ ᱢᱟᱪᱮᱫ ᱠᱚ ᱛᱟᱦᱮᱸ ᱠᱟᱱᱟ ᱚᱸᱰᱮ? ᱱᱚᱰᱮ ᱢᱟᱪᱮᱫ ᱠᱚ ᱛᱟᱦᱮᱸ ᱞᱮᱱᱟ ᱱᱚ ᱡᱚᱱ᱾ ᱱᱚ ᱡᱚᱱ᱾ ᱟᱪᱪᱷᱟ, ᱱᱚ ᱡᱚᱱ ᱵᱷᱤᱛᱤᱨ ᱨᱮ ᱫᱚ ᱦᱮᱸ, ᱜᱤᱫᱽᱨᱟᱹ ᱛᱟᱦᱮᱸ ᱞᱮᱱᱟ ᱠᱚ 246 ᱡᱚᱱ᱾ ᱟᱪᱪᱷᱟ᱾ ᱟᱪᱪᱷᱟ, ᱱᱤᱭᱟᱹᱴᱟᱜ ᱫᱟᱭᱤᱛᱛᱚ ᱫᱚ ᱟᱫᱚ ᱚᱠᱚᱭ ᱧᱟᱢ? ᱱᱤᱭᱟᱹᱴᱟᱜ ᱫᱟᱭᱤᱛᱛᱚ ᱫᱚ ᱮᱵᱟᱨ ᱫᱤᱞᱤᱯ ᱥᱚᱨᱮᱱ ᱮᱢ ᱠᱟᱫᱮᱭᱟᱹᱧ, ᱡᱷᱚᱛᱚ ᱠᱤᱪᱷᱩ ᱵᱩᱡᱷᱟᱹᱣ ᱠᱟᱛᱮ᱾ ᱟᱪᱪᱷᱟ᱾ ᱫᱤᱭᱮ ᱮᱵᱟᱨ ᱥᱩᱥᱴᱷᱩ ᱵᱷᱟᱵᱮ ᱡᱟᱛᱮ ᱪᱟᱞᱟᱣᱟᱭ, ᱚᱱᱟᱜᱮ ᱢᱮᱱᱤᱧ᱾ ᱟᱪᱪᱷᱟ, ᱫᱤᱞᱤᱯ ᱵᱟᱹᱵᱩ ᱜᱮ ᱛᱟᱦᱞᱮ ᱮᱠᱷᱚᱱ ᱟᱯᱟᱛᱚᱛᱚ ᱵᱷᱟᱨᱯᱨᱟᱯᱛᱚ ᱦᱤᱥᱟᱹᱵ ᱛᱮ᱾ ᱵᱷᱟᱨᱯᱨᱟᱯᱛᱚ᱾ ᱟᱪᱪᱷᱟ᱾ ᱟᱪᱪᱷᱟ, ᱥᱩᱵᱷᱟᱥ ᱵᱟᱹᱵᱩ ᱛᱚ ᱪᱟᱞᱟᱣ ᱮᱱᱟᱭ, ᱩᱱᱤ ᱫᱚ ᱛᱮᱦᱮᱧ ᱟᱨᱠᱤ ᱴᱨᱟᱱᱥᱯᱷᱟᱨ ᱮᱱᱟᱭ᱾ ᱟᱪᱪᱷᱟ, ᱚᱱᱟ ᱡᱟᱭᱜᱟ ᱨᱮ ᱟᱹᱵᱤᱱ ᱚᱱᱟ ᱡᱟᱭᱜᱟ ᱨᱮ ᱵᱷᱟᱨ ᱫᱟᱯᱛᱮ ᱠᱚ ᱮᱢ ᱠᱟᱜ ᱵᱤᱱᱟ᱾ ᱦᱮᱸ, ᱦᱮᱸ᱾ ᱟᱫᱚ ᱠᱟᱹᱢᱤ ᱫᱚ ᱟᱡᱷᱟᱴ ᱥᱮ ᱦᱟᱞᱠᱟ ᱥᱮ ᱪᱮᱫ ᱞᱮᱠᱟ ᱵᱩᱡᱷᱟᱹᱜ ᱠᱟᱱᱟ? ᱠᱟᱹᱴᱤᱡ ᱡᱩᱫᱤ ᱠᱷᱟᱴᱚ ᱢᱟᱪᱷᱟ ᱛᱮᱵᱤᱱ ᱞᱟᱹᱭᱟ᱾ ᱠᱟᱹᱢᱤ ᱫᱚ ᱟᱡᱷᱟᱴ ᱥᱮ ᱦᱟᱞᱠᱟ ᱮᱠᱷᱚᱱ ᱵᱟᱹᱞᱤᱧ ᱞᱟᱹᱭ ᱫᱟᱲᱮᱭᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱡᱚᱛᱚᱠᱷᱚᱱ ᱵᱟᱹᱞᱤᱧ ᱠᱟᱹᱢᱤᱭᱮᱫᱟ, ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱠᱟᱹᱢᱤ ᱠᱟᱹᱢᱤ ᱛᱮᱜᱮ ᱵᱩᱡᱷᱟᱹᱣ ᱧᱟᱢᱚᱜᱼᱟ ᱥᱮ ᱥᱮᱬᱟ ᱜᱟᱱᱚᱜᱼᱟ, ᱥᱮ ᱛᱤᱱᱟᱹᱜᱴᱟ ᱢᱟᱱᱮ ᱠᱚᱴᱷᱤᱱ ᱠᱟᱹᱢᱤ ᱠᱟᱱᱟ ᱥᱮ ᱥᱚᱦᱚᱡᱽ ᱠᱟᱹᱢᱤ ᱠᱟᱱᱟ, ᱟᱥᱛᱮ ᱟᱥᱛᱮ ᱵᱩᱡᱷᱟᱹᱣ ᱧᱟᱢᱚᱜᱼᱟ᱾ ᱛᱚ ᱱᱤᱛᱚᱝ ᱫᱚ ᱡᱮᱦᱮᱛᱩ ᱥᱤᱱᱤᱭᱟᱨ ᱴᱤᱪᱟᱨ ᱦᱤᱥᱟᱹᱵ ᱛᱮ ᱟᱹᱞᱤᱧ ᱜᱮ ᱢᱮᱱᱟᱜ ᱞᱤᱧᱟ, ᱚᱱᱟ ᱦᱤᱥᱟᱹᱵ ᱛᱮ ᱟᱹᱞᱤᱧ ᱜᱮ ᱱᱚᱣᱟ ᱵᱷᱟᱨᱯᱨᱟᱯᱛᱚ ᱯᱨᱚᱫᱷᱟᱱ ᱥᱤᱠᱠᱷᱚᱠ ᱨᱮᱱᱟᱜ ᱫᱟᱭᱤᱛᱛᱚ ᱥᱩᱵᱷᱟᱥ ᱢᱟᱱᱰᱤ ᱯᱚᱨ ᱜᱮ ᱦᱟᱛᱟᱣ ᱦᱩᱭ ᱠᱟᱱᱟ᱾ ᱧᱩᱛᱩᱢ ᱫᱚ ᱪᱮᱫ? ᱟᱹᱞᱤᱧᱟᱜ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱠᱮᱣᱰᱟᱲᱟ ᱯᱨᱟᱛᱷᱚᱢᱤᱠ ᱵᱤᱫᱽᱫᱟᱞᱚᱭ᱾ ᱛᱚ ᱱᱚᱣᱟ ᱴᱷᱤᱠᱟᱱᱟ ᱫᱚ ᱦᱩᱭᱩᱜ ᱠᱟᱱᱟ ᱠᱮᱣᱰᱟᱲᱟ, ᱡᱟᱢᱟᱞᱯᱩᱨ, ᱯᱩᱨᱵᱚ ᱵᱚᱨᱫᱷᱚᱢᱟᱱ᱾ ᱠᱮᱣᱰᱟᱲᱟ ᱯᱨᱟᱛᱷᱚᱢᱤᱠ ᱵᱤᱫᱽᱫᱟᱞᱚᱭ᱾ ᱵᱤᱫᱽᱫᱟᱞᱚᱭ᱾ ᱦᱮᱸ᱾ ᱟᱨ ᱧᱩᱛᱩᱢ ᱡᱩᱫᱤ ᱞᱟᱹᱭ ᱠᱷᱟᱱ? ᱟᱹᱞᱤᱧᱟᱜ ᱧᱩᱛᱩᱢ ᱫᱚ ᱫᱤᱞᱤᱯ ᱥᱚᱨᱮᱱ᱾ ᱵᱟᱥ, ᱵᱷᱟᱨᱯᱨᱟᱯᱛᱚ ᱦᱤᱥᱟᱹᱵ ᱛᱮ ᱚᱱᱟᱴᱟᱜ ᱵᱟᱪᱷᱟᱣ᱾ ᱦᱮᱸ, ᱦᱮᱸ᱾ ᱦᱮᱸ, ᱴᱷᱤᱠ ᱜᱮᱭᱟ᱾ ᱟᱥᱟᱢ ᱨᱮ ᱯᱚᱨᱡᱟᱹᱛ ᱦᱚᱲ ᱦᱚᱛᱮᱛᱮ ᱥᱟᱱᱛᱟᱲ ᱠᱩᱲᱤ ᱜᱤᱫᱟᱹᱨ ᱫᱟᱞ ᱛᱚᱞ ᱱᱤᱥᱲᱟᱹᱣ ᱞᱮᱠᱟᱱ ᱵᱮᱵᱟᱹᱲᱤᱡ ᱜᱷᱚᱴᱚᱱᱟ ᱜᱷᱚᱴᱟᱣ ᱠᱟᱱᱟ᱾ ᱟᱥᱟᱢ ᱯᱚᱱᱚᱛ ᱠᱳᱠᱲᱟᱡᱷᱟᱲ ᱡᱮᱞᱟ ᱜᱚᱥᱟᱭᱜᱟᱸᱣ ᱦᱟᱵᱨᱩᱵᱤᱞ ᱵᱷᱚᱜᱚᱱ ᱴᱚᱞᱟ ᱨᱮ ᱟᱯᱟᱛ ᱴᱩᱣᱟᱹᱨ 14 ᱥᱮᱨᱢᱟ ᱩᱢᱮᱨ ᱨᱮᱱ ᱞᱚᱠᱷᱤᱢᱚᱱᱤ ᱥᱚᱨᱮᱱ ᱫᱚ ᱚᱱᱤᱛᱟ ᱱᱟᱨᱡᱟᱨᱤ ᱧᱩᱛᱩᱢᱟᱱ ᱢᱤᱫ ᱯᱚᱨᱡᱟᱹᱛ ᱚᱲᱟᱜ ᱨᱮ ᱛᱷᱟᱹᱨᱤᱵᱟᱹᱴᱤ, ᱜᱤᱛᱤᱞ ᱜᱟᱥᱟᱣ, ᱞᱩᱜᱽᱲᱤ ᱞᱟᱯᱚ ᱥᱟᱯᱷᱟ ᱥᱟᱹᱯᱷᱤ, ᱜᱤᱫᱽᱨᱟᱹ ᱦᱮᱣ ᱮᱢᱟᱱ ᱠᱟᱹᱢᱤ ᱨᱮ ᱠᱟᱹᱲᱢᱤ ᱞᱮᱠᱟ ᱠᱚ ᱫᱚᱦᱚ ᱞᱮᱫᱮᱭᱟ᱾ ᱚᱠᱟ ᱚᱠᱟ ᱚᱠᱛᱮ ᱫᱚ ᱡᱚᱢᱟᱜ ᱦᱚᱸ ᱞᱟᱡ ᱵᱤᱭᱳᱜ ᱵᱟᱭ ᱧᱟᱢᱮᱫ ᱛᱟᱦᱮᱱ᱾ ᱚᱱᱟ ᱦᱚᱛᱮᱛᱮ ᱩᱱᱤ ᱫᱚ ᱠᱟᱹᱢᱤ ᱡᱟᱭᱜᱟ ᱠᱷᱚᱱᱟᱜ ᱮ ᱫᱟᱹᱲ ᱡᱚᱝ ᱠᱟᱱ ᱛᱟᱦᱮᱱᱟ᱾ ᱢᱮᱱᱠᱷᱟᱱ ᱯᱚᱨᱡᱟᱛ ᱜᱷᱟᱨᱚᱸᱡᱽ ᱨᱮᱱ ᱢᱟᱹᱞᱤᱠ ᱦᱚᱨ ᱨᱮᱠᱤᱱ ᱞᱟᱜᱟ ᱥᱟᱵ ᱠᱮᱫᱮ ᱛᱮ ᱫᱟᱞ ᱫᱟᱞ ᱛᱮ ᱠᱟᱹᱢᱤ ᱴᱷᱟᱶ ᱨᱮᱠᱤᱱ ᱤᱫᱤᱭᱮ ᱠᱟᱱ ᱛᱟᱦᱮᱱᱟ᱾ ᱚᱱᱠᱟᱱ ᱥᱟᱥᱮᱛ ᱧᱮᱞ ᱠᱟᱛᱮ ᱚᱱᱟ ᱥᱩᱨ ᱨᱮᱠᱚ ᱛᱟᱦᱮᱸ ᱠᱟᱱ ᱥᱟᱱᱛᱟᱲ ᱜᱚᱜᱚ ᱦᱚᱲ ᱟᱨ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱯᱩᱨᱱᱚ ᱦᱮᱢᱵᱨᱚᱢ, ᱥᱚᱱᱟᱛᱚᱱ ᱦᱮᱢᱵᱨᱚᱢ ᱮᱢᱟᱱ ᱠᱚ ᱛᱟᱦᱮᱱ ᱛᱮ ᱩᱱᱤ ᱫᱚᱠᱚ ᱵᱟᱧᱪᱟᱣ ᱠᱮᱫᱮᱭᱟ᱾ ᱱᱚᱝᱠᱟ ᱜᱮ ᱦᱚᱲ ᱦᱚᱯᱚᱱ ᱪᱮᱛᱟᱱ ᱥᱟᱥᱮᱛ ᱱᱟᱦᱟᱪᱟᱨ ᱫᱚ ᱞᱮᱛᱟᱲ ᱠᱟᱱᱟ᱾ ᱜᱚᱸᱥᱟᱭᱜᱟᱸᱣ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱪᱮᱫ ᱟᱢᱟᱜ ᱧᱩᱛᱩᱢ? ᱞᱚᱠᱠᱷᱤᱢᱩᱱᱤ᱾ ᱟᱢ ᱵᱟᱵᱟᱣᱟᱜ ᱧᱩᱛᱩᱢ? ᱨᱚᱵᱤᱱ ᱥᱚᱨᱮᱱ᱾ ᱟᱛᱳ ᱫᱚ? ᱛᱟᱵᱩᱠᱚᱱ ᱴᱚᱞᱟ᱾ ᱛᱤᱱᱟᱹᱜ ᱨᱮᱢ ᱯᱟᱲᱦᱟᱜ ᱠᱟᱱᱟ? ᱛᱤᱱᱟᱹᱜ? 5 ᱨᱮ᱾ ᱯᱟᱲᱦᱟᱜ ᱠᱟᱱ ᱜᱮᱭᱟᱢ ᱱᱤᱛᱚᱜ? ᱱᱤᱛᱚᱜ ᱵᱟᱝ᱾ ᱛᱚ ᱚᱠᱟᱨᱮᱢ ᱛᱟᱦᱮᱱ ᱠᱟᱱ ᱛᱟᱦᱮᱱᱟ? ᱛᱚ ᱚᱱᱛᱮ ᱪᱟ ᱰᱩᱵᱨᱤ ᱥᱮᱫ ᱨᱮ᱾ ᱪᱟ ᱰᱩᱵᱨᱤ ᱥᱮᱫ ᱨᱮ᱾ ᱚᱱᱛᱮ ᱢᱩᱪᱟᱹᱫ ᱥᱮᱫ ᱨᱮ᱾ ᱪᱮᱫ ᱮᱢ ᱪᱤᱠᱟᱹᱭ ᱠᱟᱱᱟ ᱚᱸᱰᱮ ᱫᱚ? ᱪᱮᱫ ᱦᱚᱸ ᱵᱟᱝ, ᱠᱷᱟᱹᱞᱤ ᱜᱤᱫᱽᱨᱟᱹ ᱦᱮᱸ᱾ ᱟᱨ ᱪᱮᱫ? ᱟᱨ ᱚᱲᱟᱜ ᱠᱚᱨᱮᱱᱟᱜ ᱠᱟᱹᱢᱤ᱾ ᱪᱮᱫ ᱠᱚ ᱠᱟᱹᱢᱤ ᱦᱚᱪᱚᱭᱮᱫ ᱢᱮ ᱛᱟᱦᱮᱱᱟ? ᱛᱷᱟᱹᱨᱤ ᱵᱟᱹᱴᱤ ᱜᱟᱥᱟᱣ, ᱟᱨ ᱚᱲᱟᱜ ᱡᱚᱜ, ᱟᱨ ᱥᱩᱠᱨᱤ ᱮᱢ, ᱟᱨ ᱠᱤᱪᱨᱤᱡ ᱥᱟᱯᱷᱟ᱾ ᱟᱨ ᱥᱠᱩᱞ ᱫᱚ ᱵᱟᱠᱚ ᱥᱠᱩᱞ ᱦᱚᱪᱚᱭᱮᱫ ᱢᱮ ᱛᱟᱦᱮᱱᱟ ᱚᱸᱰᱮ ᱫᱚ? ᱵᱟᱝ᱾ ᱪᱮᱫ ᱛᱮᱢ ᱫᱟᱹᱲᱮᱫ ᱠᱟᱱ ᱛᱟᱦᱮᱱᱟ? ᱪᱮᱫ ᱤᱭᱟᱹᱛᱮ? ᱤᱧ ᱫᱤᱫᱤ ᱢᱮᱛᱟᱫᱤᱧ ᱛᱟᱦᱮᱱᱟ, ᱤᱧ ᱫᱟᱫᱟᱭ ᱦᱮᱡ ᱞᱮᱱ, ᱟᱫᱚ ᱩᱱᱤ ᱢᱮᱛᱟᱫᱮᱭᱟ, ᱟᱫᱚ ᱚᱱᱟᱛᱮ ᱤᱧ ᱫᱚᱧ ᱪᱟᱞᱟᱜ ᱠᱟᱱᱟ᱾ ᱫᱟᱹᱲ ᱥᱚᱢᱚᱭ ᱨᱮ ᱩᱱᱤ ᱢᱟᱹᱞᱤᱠ ᱵᱩᱰᱷᱤ ᱫᱚ ᱪᱤᱠᱟᱹ ᱠᱮᱫ ᱢᱮᱭᱟ? ᱫᱟᱞ ᱠᱤᱫᱤᱧᱟ᱾ ᱪᱮᱫᱟᱜ ᱫᱟᱞ ᱠᱮᱫ ᱢᱮᱭᱟ? ᱩᱱᱤ ᱜᱟᱹᱰᱤ ᱨᱮ ᱵᱟᱹᱧ ᱫᱮᱡᱚᱜ ᱠᱟᱱ ᱚᱱᱟᱛᱮ᱾ ᱟᱫᱚ ᱚᱠᱚᱭ ᱵᱟᱧᱪᱟᱣ ᱠᱮᱫ ᱢᱮᱭᱟ? ᱱᱚᱸᱰᱮᱱ ᱠᱚ ᱦᱚᱲ᱾ ᱪᱮᱫ ᱮᱢ ᱢᱮᱱᱫᱟ ᱟᱢ ᱫᱚ? ᱚᱠᱟᱛᱮᱢ ᱪᱟᱞᱟᱜᱼᱟ? ᱦᱮᱸ? ᱱᱤᱛᱚᱜ? ᱤᱧ ᱫᱤᱫᱤ ᱛᱟᱠᱚ ᱴᱷᱮᱡ᱾ ᱟᱢᱮ ᱫᱟᱞᱮᱫ ᱢᱮ ᱛᱟᱦᱮᱸ ᱫᱚ ᱪᱮᱫ ᱮ ᱠᱟᱹᱢᱤᱭᱮᱫ ᱠᱟᱱ ᱛᱟᱦᱮᱸ? ᱪᱮᱫ ᱦᱚᱸ ᱵᱟᱝ, ᱠᱷᱟᱹᱞᱤ ᱫᱟᱠᱟ ᱤᱱᱟᱹᱜ ᱜᱮ᱾ ᱩᱱᱤ ᱫᱟᱞ ᱠᱮᱫ ᱢᱮ, ᱪᱮᱫ ᱮ ᱠᱟᱹᱢᱤᱭᱮᱫ ᱠᱟᱱ ᱛᱟᱦᱮᱸ ᱩᱱᱤ ᱫᱚ? ᱪᱮᱫ ᱦᱚᱸ ᱵᱟᱝ, ᱠᱷᱟᱹᱞᱤ ᱫᱟᱠᱟ ᱩᱛᱩᱭᱮᱫᱟ ᱤᱱᱟᱹᱜ ᱜᱮ᱾ ᱪᱮᱫ ᱮ ᱠᱟᱹᱢᱤᱭᱮᱫ ᱠᱟᱱ ᱛᱟᱦᱮᱸ? ᱱᱟᱨᱥᱚᱜ ᱠᱟᱱᱟᱭ᱾ ᱚᱠᱟᱨᱮ, ᱦᱟᱥᱯᱟᱛᱟᱞ ᱨᱮ? ᱦᱮᱸ᱾ ᱨᱩᱵᱤᱞ ᱟᱹᱛᱩ ᱠᱟᱱᱟ᱾ ᱟᱫᱚ ᱥᱟᱹᱨᱤᱜᱮ ᱩᱱᱤ ᱜᱤᱫᱽᱨᱟᱹ ᱢᱮᱪᱚ ᱴᱷᱮᱡ ᱛᱟᱦᱮᱱ ᱠᱟᱱ ᱛᱟᱦᱮᱱᱟ, ᱠᱟᱹᱢᱤ ᱞᱟᱹᱜᱤᱫ ᱠᱚ ᱟᱹᱜᱩ ᱞᱮᱫᱮᱭᱟ᱾ ᱟᱫᱚ ᱡᱟᱹᱥᱛᱤ ᱫᱤᱱ ᱫᱚ ᱵᱟᱭ ᱦᱩᱭ ᱠᱟᱱ ᱛᱟᱦᱮᱱᱟ, ᱪᱮᱫ ᱢᱤᱫ ᱦᱟᱯᱛᱟ ᱜᱟᱱᱮ ᱦᱩᱭ ᱠᱟᱱ ᱛᱟᱦᱮᱱᱟ᱾ ᱟᱫᱚ ᱪᱮᱫ ᱠᱟᱛᱮ ᱪᱮᱫ ᱠᱚᱪᱞᱚᱱ ᱤᱭᱟᱹ ᱛᱮᱪᱚᱝ ᱠᱩᱥᱤ ᱵᱟᱭ ᱟᱹᱭᱠᱟᱹᱣ ᱞᱮᱫ ᱛᱮ ᱩᱱᱤ ᱫᱚᱭ ᱫᱟᱹᱲᱮᱫ ᱠᱟᱱ ᱛᱟᱦᱮᱱᱟ᱾ ᱟᱫᱚ ᱟᱞᱮ ᱚᱲᱟᱜ ᱥᱩᱨ ᱨᱮᱜᱮ ᱧᱟᱢ ᱠᱮᱫᱮᱭᱟ ᱠᱤᱱ᱾ ᱠᱤᱱ ᱢᱟᱹᱞᱤᱠ ᱛᱟᱹᱠᱤᱱ᱾ ᱟᱫᱚ ᱫᱷᱟᱨᱠᱟ ᱫᱷᱟᱨᱠᱤ ᱠᱤᱱ ᱚᱨ ᱤᱫᱤᱭᱮᱫᱮ ᱠᱟᱱ ᱛᱟᱦᱮᱱᱟ, ᱵᱟᱭ ᱪᱟᱞᱟᱜ ᱠᱟᱱ ᱛᱟᱦᱮᱱᱟ᱾ ᱠᱟᱹᱣ ᱢᱟᱹᱣ ᱞᱮ ᱟᱸᱡᱚᱢ ᱠᱮᱫ ᱛᱮᱞᱮ ᱩᱰᱩᱠ ᱮᱱᱟ᱾ ᱩᱰᱩᱠ ᱮᱱ ᱠᱷᱟᱡ ᱫᱚ ᱩᱱᱤ ᱫᱚ ᱟᱞᱮ ᱦᱚᱸ ᱪᱮᱫ ᱠᱚᱪᱚᱞᱮ ᱢᱮᱱ ᱵᱟᱲᱟᱣᱟᱫᱮᱭᱟ᱾ ᱟᱫᱚ ᱟᱞᱮ ᱦᱚᱸ ᱵᱟᱭ ᱵᱩᱡᱷᱟᱹᱣ ᱞᱮᱫ ᱞᱮᱭᱟ ᱪᱮᱫ ᱦᱚᱸ, ᱠᱷᱟᱹᱞᱤ ᱫᱟᱞᱮ ᱠᱟᱱᱟ ᱟᱨ ᱡᱳᱨ ᱢᱳᱴ ᱛᱮ ᱵᱟᱭᱤᱠ ᱨᱮ ᱚᱨ ᱞᱟᱫᱮ ᱤᱫᱤ ᱠᱟᱱᱟ᱾ ᱚᱱᱠᱟ ᱞᱮ ᱧᱮᱞ ᱠᱮᱫᱮ ᱠᱷᱟᱡ ᱫᱚ ᱟᱞᱮ ᱫᱚ ᱟᱵᱚ ᱡᱟᱹᱛ ᱨᱮᱱ ᱜᱤᱫᱽᱨᱟᱹ ᱠᱟᱱ ᱤᱭᱟᱹᱛᱮ ᱫᱟᱭᱟ ᱞᱮ ᱵᱩᱡᱷᱟᱹᱣ ᱠᱮᱫᱟ ᱟᱨ ᱥᱟᱹᱨᱤᱜᱮ ᱩᱱᱤ ᱜᱤᱫᱽᱨᱟᱹ ᱞᱟᱹᱜᱤᱫ ᱞᱮ ᱛᱤᱸᱜᱩᱭᱮᱱᱟ᱾ ᱛᱤᱸᱜᱩᱭᱮᱱ ᱛᱮ ᱠᱟᱡᱟᱠ ᱡᱷᱚᱜᱽᱲᱟ ᱦᱩᱭᱱᱟ ᱟᱨ ᱡᱳᱨ ᱡᱚᱵᱚᱥᱛᱤ ᱮᱱᱦᱚᱸ ᱤᱫᱤᱭᱮᱫᱮ ᱠᱟᱱ ᱛᱟᱦᱮᱱᱟ, ᱤᱫᱤᱭᱮᱫᱮ ᱠᱟᱱ ᱛᱟᱦᱮᱱᱟ ᱟᱨ ᱚᱱᱟᱛᱮ ᱵᱟᱞᱮ ᱤᱫᱤ ᱦᱚᱪᱚᱣᱟᱫᱮᱭᱟ᱾ ᱵᱟᱞᱮ ᱤᱫᱤ ᱦᱚᱪᱚᱣᱟᱫᱮ ᱠᱷᱟᱡ ᱫᱚ ᱟᱞᱮ ᱚᱲᱟᱜ ᱨᱮᱜᱮ ᱞᱮ ᱫᱚᱦᱚ ᱠᱮᱫᱮᱭᱟ᱾ ᱟᱨ ᱱᱚᱣᱟ ᱢᱤᱫ ᱵᱟᱨ ᱟᱹᱛᱩ ᱨᱮᱱ ᱠᱚᱞᱮ ᱦᱚᱦᱚᱣᱟᱫ ᱠᱚᱣᱟ ᱟᱨ ᱞᱮ ᱜᱟᱞᱢᱟᱨᱟᱣ ᱵᱟᱲᱟ ᱠᱮᱫᱟ᱾ ᱟᱫᱚ ᱛᱤᱦᱤᱧ ᱫᱚ ᱩᱱᱤ ᱜᱤᱫᱽᱨᱟᱹ ᱫᱚᱠᱚ ᱤᱫᱤ ᱠᱮᱫᱮᱭᱟ᱾ ᱢᱮᱥᱮᱡᱽ ᱫᱚ ᱱᱚᱣᱟ ᱜᱮ, ᱥᱟᱹᱨᱤᱜᱮ ᱛᱤᱦᱤᱧ ᱟᱵᱚ ᱡᱟᱹᱛ ᱨᱮᱱ ᱜᱤᱫᱽᱨᱟᱹ ᱠᱚ ᱟᱹᱰᱤ ᱛᱮᱫ ᱱᱚᱣᱟ ᱠᱚᱨᱮ ᱢᱮᱪᱚᱜ ᱠᱚᱨᱮ ᱠᱚ ᱫᱚᱦᱚᱭᱮᱫ ᱠᱚᱣᱟ ᱟᱨ ᱮᱴᱟᱜ ᱡᱟᱹᱛ ᱴᱷᱮᱡ ᱦᱚᱸ ᱠᱟᱹᱢᱤ ᱞᱟᱹᱜᱤᱫ ᱠᱚ ᱫᱚᱦᱚᱭᱮᱫ ᱠᱚᱣᱟ ᱯᱟᱲᱦᱟᱜ ᱚᱠᱛᱮ ᱨᱮ᱾ ᱥᱟᱹᱨᱤᱜᱮ ᱡᱮᱢᱚᱱ ᱯᱟᱲᱦᱟᱜ ᱚᱠᱛᱮ ᱨᱮ ᱡᱮᱢᱚᱱ ᱜᱤᱫᱽᱨᱟᱹ ᱫᱚ ᱦᱚᱲ ᱠᱚᱴᱷᱮᱡ ᱫᱚ ᱟᱞᱚᱵᱚᱱ ᱠᱟᱹᱲᱢᱤ ᱠᱚ᱾ ᱮᱱᱛᱮᱫ ᱦᱚᱲ ᱠᱚᱴᱷᱮᱡ ᱵᱚᱱ ᱠᱟᱹᱲᱢᱤᱭᱮᱫ ᱠᱚᱣᱟ, ᱟᱵᱚ ᱢᱟ ᱱᱤᱡᱮᱨ ᱚᱲᱟᱜ ᱨᱮᱵᱚᱱ ᱛᱟᱦᱮᱱ ᱠᱟᱱᱟ᱾ ᱚᱸᱰᱮ ᱪᱮᱫ ᱞᱮᱠᱟ ᱜᱤᱫᱽᱨᱟᱹᱭ ᱛᱟᱦᱮᱱ ᱠᱟᱱᱟ ᱵᱟᱭ ᱛᱟᱦᱮᱱ ᱠᱟᱱᱟ, ᱚᱱᱟ ᱢᱟ ᱵᱟᱵᱚᱱ ᱧᱮᱞᱮᱫ ᱠᱟᱱᱟ᱾ ᱠᱷᱟᱹᱞᱤ ᱥᱚᱢᱚᱭ ᱨᱮᱵᱚᱱ ᱯᱷᱳᱱᱮᱫ ᱠᱟᱱᱟ, ᱢᱟᱹᱞᱤᱠ ᱴᱷᱮᱡ ᱥᱟᱶ ᱛᱮᱵᱚᱱ ᱜᱟᱞᱢᱟᱨᱟᱜ ᱠᱟᱱᱟ, ᱜᱤᱫᱽᱨᱟᱹ ᱥᱟᱶ ᱛᱮᱢᱟ ᱵᱟᱵᱚᱱ ᱜᱟᱞᱢᱟᱨᱟᱜ ᱠᱟᱱ᱾ ᱟᱨ ᱩᱱᱤ ᱜᱤᱫᱽᱨᱟᱹ ᱡᱮ ᱚᱸᱰᱮ ᱛᱤᱱᱟᱹᱜ ᱠᱚᱪᱞᱚᱱ ᱨᱮ ᱛᱟᱦᱮᱱ ᱠᱟᱱ, ᱚᱱᱟ ᱦᱚᱸ ᱟᱡ ᱵᱟᱭ ᱞᱟᱹᱭ ᱫᱟᱲᱮᱭᱟᱵᱚᱱ ᱠᱟᱱᱟ᱾ ᱥᱟᱹᱨᱤ ᱚᱱᱟ ᱤᱭᱟᱹᱛᱮ ᱤᱧ ᱫᱚ ᱱᱮᱦᱚᱨᱤᱧ ᱠᱷᱚᱡᱚᱜ ᱠᱟᱱᱟ, ᱡᱮᱢᱚᱱ ᱱᱚᱝᱠᱟ ᱜᱤᱫᱽᱨᱟᱹ ᱫᱚ ᱟᱞᱚᱵᱚᱱ ᱠᱟᱹᱲᱢᱤ ᱵᱟᱲᱟ ᱠᱚ ᱦᱚᱲ ᱠᱚᱴᱷᱮᱡ ᱫᱚ᱾ ᱦᱳᱭ, ᱱᱮᱛᱟᱨ ᱢᱟ ᱥᱠᱩᱞ ᱨᱮᱦᱚᱸ ᱡᱚᱛᱚ ᱧᱟᱢᱚᱜ ᱠᱟᱱᱟ ᱯᱷᱨᱤ ᱛᱮ, ᱯᱩᱛᱷᱤ ᱠᱚ ᱟᱨ ᱠᱚᱞᱚᱢ ᱠᱚᱦᱚᱸ ᱠᱚ ᱮᱢᱟ ᱠᱚ ᱠᱟᱱᱟ, ᱰᱨᱮᱥ ᱠᱚ, ᱡᱚᱢ ᱧᱩ ᱠᱚ ᱡᱚᱛᱚ ᱠᱚ ᱮᱢᱟ ᱠᱚ ᱠᱟᱱᱟ᱾ ᱡᱮᱢᱚᱱ ᱠᱟᱹᱲᱢᱤ ᱵᱚᱫᱚᱞ ᱥᱠᱩᱞ ᱵᱚᱱ ᱠᱩᱞ ᱠᱚ ᱡᱚᱛᱚ ᱜᱷᱟᱨᱚᱸᱡᱽ ᱨᱮᱱ, ᱟᱨ ᱢᱚᱡᱽ ᱥᱤᱠᱷᱱᱟᱹᱛ ᱵᱚᱱ ᱮᱢ ᱫᱟᱲᱮᱭᱟᱠᱚ᱾ ᱡᱮᱢᱚᱱ ᱦᱚᱲ ᱴᱷᱮᱡ ᱫᱚ ᱠᱟᱹᱲᱢᱤ ᱠᱟᱛᱮᱫ ᱫᱚ ᱟᱵᱚᱱᱟᱜ ᱤᱭᱟᱹ ᱵᱮᱵᱚᱦᱟᱨ ᱠᱚ ᱥᱮ ᱡᱟᱹᱛᱤ ᱨᱮᱭᱟᱜ ᱤᱭᱟᱹ ᱪᱮᱫ ᱠᱚ ᱢᱮᱱᱟ, ᱡᱟᱹᱛᱤ ᱨᱮᱭᱟᱜ ᱦᱚᱸ ᱡᱮᱢᱚᱱ ᱟᱞᱚ ᱪᱟᱞᱟᱜ ᱛᱟᱵᱚᱱ᱾